ᱴᱨᱮᱰᱤᱥᱚᱱᱟᱞ ᱥᱮᱨᱮᱧ ᱥᱮᱨᱮᱧ ᱢᱮ᱾ ᱢᱚᱱᱤᱠᱟ ᱢᱟᱞᱤᱠᱟ ᱠᱟᱱᱟᱢ ᱥᱮ ᱟᱢ ᱥᱩᱥᱟᱱᱛᱤ ᱢᱟᱨᱟᱝ ᱢᱟᱹᱭ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱠᱮᱴᱮᱡ ᱠᱚᱲᱟ ᱚᱠᱚᱭ ᱠᱟᱱᱟ, ᱩᱱᱤᱭᱟᱜ ᱭᱩᱴᱤᱭᱩᱵ ᱪᱮᱱᱮᱞ ᱨᱮᱱᱟᱜ ᱧᱩᱛᱩᱢ ᱪᱮᱫ ᱠᱟᱱᱟ ᱟᱨ ᱤᱱᱥᱴᱟᱜᱨᱟᱢ ID, ᱡᱚᱛᱚᱣᱟᱜ ᱡᱟᱱᱠᱟᱨᱤ ᱵᱚᱱ ᱵᱟᱲᱟᱭᱟ ᱱᱚᱣᱟ ᱵᱷᱤᱰᱤᱭᱳ ᱨᱮ᱾ ᱮᱦᱚᱵ ᱠᱷᱚᱱ ᱢᱩᱪᱟᱹᱫ ᱦᱟᱹᱨᱤᱡ ᱯᱮ ᱛᱟᱦᱮᱱ ᱛᱟᱵᱚᱱᱟ᱾ ᱜᱚᱲᱚᱢᱚᱱᱟ ᱵᱤᱱᱟᱹ ᱨᱚᱲ ᱛᱮᱢ ᱨᱤᱡᱷᱟᱹᱣᱟ ᱢᱚᱱᱮ᱾ ᱥᱟᱱᱟᱢ ᱠᱷᱚᱱ ᱞᱟᱦᱟ ᱨᱮᱫᱚ ᱵᱚᱱ ᱵᱟᱲᱟᱭᱟ ᱠᱮᱴᱮᱡ ᱠᱚᱲᱟᱣᱟᱜ ᱚᱨᱤᱡᱤᱱᱟᱞ ᱧᱩᱛᱩᱢ ᱫᱚ ᱦᱩᱭᱩᱜ ᱠᱟᱱᱟ ᱞᱟᱞᱪᱟᱸᱫ ᱥᱚᱨᱮᱱ᱾ ᱟᱨ ᱱᱩᱭᱟᱜ ᱡᱟᱱᱟᱢ ᱟᱛᱳ ᱫᱤᱥᱚᱢ ᱫᱚ ᱦᱩᱭᱩᱜ ᱠᱟᱱᱟ ᱡᱷᱟᱲᱠᱷᱚᱸᱰ ᱦᱩᱭᱩᱜ ᱠᱟᱱ ᱛᱟᱭᱟ ᱥᱴᱮᱴ ᱫᱚ, ᱟᱨ ᱰᱤᱥᱴᱨᱤᱠᱴ ᱫᱚ ᱦᱩᱭᱩᱜ ᱠᱟᱱ ᱛᱟᱭᱟ ᱤᱥᱴ ᱥᱤᱝᱵᱷᱩᱢ, ᱢᱚᱛᱞᱚᱵ ᱯᱩᱨᱵᱤ ᱥᱤᱝᱵᱷᱩᱢ᱾ ᱟᱨ ᱟᱛᱳ ᱧᱩᱛᱩᱢ ᱫᱚ ᱦᱩᱭᱩᱜ ᱠᱟᱱ ᱛᱟᱠᱚᱣᱟ ᱪᱟᱠᱩᱞᱤᱭᱟᱹ ᱠᱟᱛᱮ ᱢᱤᱫᱴᱮᱡ ᱟᱛᱳ ᱧᱩᱛᱩᱢ ᱢᱮᱱᱟᱜᱼᱟ᱾ ᱯᱨᱚᱱᱟᱣᱩᱱᱥᱤᱭᱮᱥᱚᱱ ᱠᱞᱤᱭᱟᱨ ᱵᱟᱝ ᱦᱩᱭ ᱫᱟᱲᱮᱭᱟᱜᱼᱟ, ᱞᱮᱠᱤᱱ ᱪᱟᱠᱩᱞᱤᱭᱟᱹ ᱠᱟᱛᱮ ᱢᱤᱫᱴᱮᱡ ᱟᱛᱳ ᱢᱮᱱᱟᱜᱼᱟ, ᱚᱱᱟ ᱟᱛᱳ ᱠᱟᱱ ᱛᱟᱠᱚᱣᱟ ᱠᱮᱴᱮᱡ ᱠᱚᱲᱟ ᱛᱟᱠᱚᱣᱟᱜ ᱫᱚ᱾ ᱱᱤᱛᱚᱜ ᱫᱚᱵᱚᱱ ᱵᱟᱲᱟᱭᱟ ᱱᱩᱭᱟᱜ ᱢᱮᱨᱤᱴᱟᱞ ᱥᱴᱮᱴᱟᱥ ᱠᱮ ᱵᱟᱨᱮ ᱛᱮ, ᱢᱚᱛᱞᱚᱵ ᱱᱩᱭ ᱫᱚ ᱵᱟᱯᱞᱟᱣᱟ ᱥᱮ ᱵᱟᱭ ᱵᱟᱯᱞᱟᱣᱟ᱾ ᱛᱚ ᱱᱩᱭ ᱫᱚ ᱵᱟᱯᱞᱟ ᱫᱚ ᱵᱟᱭ ᱵᱟᱯᱞᱟᱣ ᱠᱟᱱᱟ᱾ ᱟᱨ ᱱᱩᱠᱩ ᱨᱮᱱ ᱯᱷᱮᱢᱤᱞᱤ ᱨᱮᱫᱚ ᱢᱮᱱᱟᱜ ᱠᱚᱣᱟ, ᱟᱡ ᱵᱟᱵᱟ ᱢᱮᱱᱟᱭᱟ, ᱟᱡ ᱟᱭᱳ ᱢᱮᱱᱟᱭᱟ, ᱟᱨ ᱟᱡ ᱨᱮᱱ ᱢᱤᱫᱴᱮᱡ ᱢᱟᱨᱟᱝ ᱵᱚᱭᱦᱟ ᱢᱮᱱᱟᱭᱟ᱾ ᱢᱮᱱ ᱫᱟᱲᱮᱭᱟᱜᱼᱟ ᱵᱚᱱ ᱠᱮᱴᱮᱡ ᱠᱚᱲᱟ ᱫᱚ ᱠᱟᱹᱴᱤᱡ ᱵᱚᱭᱦᱟ ᱠᱟᱱᱟᱭ᱾ ᱩᱥᱠᱮ ᱵᱟᱫ ᱱᱩᱭᱟᱜ ᱠᱣᱟᱞᱤᱯᱷᱤᱠᱮᱥᱚᱱ ᱫᱚ 2023 ᱨᱮ ᱱᱩᱭ ᱫᱚ 12th ᱮ ᱯᱟᱥ ᱠᱟᱜᱼᱟ᱾ ᱩᱥᱠᱮ ᱵᱟᱫ ᱱᱤᱛᱚᱜ ᱠᱟᱨᱮᱱᱴ ᱨᱮ ᱪᱮᱫ ᱮ ᱪᱤᱠᱟᱭᱮᱫᱟ, ᱭᱩᱴᱤᱭᱩᱵ ᱨᱮᱜᱮ ᱟᱵᱚ ᱢᱟ ᱡᱟᱫᱟᱛᱟᱨ ᱵᱚᱱ ᱧᱮᱞᱮ ᱠᱟᱱᱟ, ᱞᱮᱠᱤᱱ ᱠᱟᱨᱮᱱᱴ ᱩᱱᱤᱭᱟᱜ ᱮᱡᱩᱠᱮᱥᱚᱱ ᱪᱮᱫ ᱢᱮᱱᱟᱜᱼᱟ ᱚᱱᱟ ᱠᱮ ᱵᱟᱨᱮ ᱛᱮ ᱤᱱᱯᱷᱚᱨᱢᱮᱥᱚᱱ ᱫᱚ ᱵᱟᱹᱱᱩᱜᱼᱟ᱾ ᱱᱤᱛᱚᱜ ᱫᱚᱵᱚᱱ ᱵᱟᱲᱟᱭᱟ ᱠᱤ ᱱᱩᱭᱟᱜ ᱭᱩᱴᱤᱭᱩᱵ ᱪᱮᱱᱮᱞ ᱮ ᱥᱴᱟᱨᱴ ᱞᱮᱫᱟ 2020 ᱨᱮ, ᱟᱨ ᱱᱤᱛ ᱦᱟᱹᱵᱤᱡ ᱛᱮ 1,35,000 ᱠᱷᱚᱱ ᱦᱚᱸ ᱡᱟᱫᱟ ᱥᱟᱵᱥᱠᱨᱟᱭᱵᱟᱨ ᱟᱭᱟᱜ ᱭᱩᱴᱤᱭᱩᱵ ᱪᱮᱱᱮᱞ ᱨᱮ ᱢᱮᱱᱟᱜ ᱠᱚᱣᱟ, ᱡᱟᱵ ᱤᱧ ᱵᱷᱤᱰᱤᱭᱳ ᱵᱮᱱᱟᱣ ᱫᱟ ᱩᱱ ᱦᱟᱹᱵᱤᱡ ᱛᱮ᱾ ᱩᱥᱠᱮ ᱵᱟᱫ ᱱᱩᱭᱟᱜ ᱤᱱᱥᱴᱟᱜᱨᱟᱢ ᱦᱚᱸ ᱢᱮᱱᱟᱜᱼᱟ ᱠᱮᱴᱮᱡ ᱠᱚᱲᱟ ᱢᱮᱱ ᱛᱮᱜᱮ, ᱡᱟᱦᱟᱸ ᱫᱚ ᱠᱟᱯᱷᱤ ᱢᱚᱡᱽ ᱢᱚᱡᱽ ᱠᱚᱢᱮᱰᱤ ᱟᱵᱚ ᱤᱱᱥᱴᱟᱜᱨᱟᱢ ᱨᱮᱦᱚᱸ ᱵᱚᱱ ᱧᱮᱞ ᱠᱟᱜ ᱛᱟᱭᱟ, ᱟᱨ ᱱᱩᱭᱟᱜ ᱯᱷᱮᱥᱵᱩᱠ ᱯᱮᱡᱽ ᱨᱮᱦᱚᱸ ᱵᱚᱱ ᱧᱮᱞ ᱧᱟᱢ ᱫᱟᱲᱮᱭᱟᱜ ᱠᱟᱱᱟ ᱢᱚᱡᱽ ᱢᱚᱡᱽ ᱵᱷᱤᱰᱤᱭᱳ᱾ ᱟᱨ ᱦᱟᱞ ᱯᱷᱤᱞᱦᱟᱞ ᱨᱮᱜᱮ ᱢᱤᱫᱴᱮᱡ ᱥᱟᱱᱛᱷᱟᱞᱤ ᱮᱞᱵᱟᱢ ᱩᱰᱩᱠ ᱟᱠᱟᱱ ᱛᱟᱭᱟ, ᱢᱮᱱ ᱫᱟᱲᱮᱭᱟᱜᱼᱟ ᱵᱚᱱ ᱠᱮᱴᱮᱡ ᱠᱚᱲᱟᱣᱟᱜ ᱫᱚ ᱱᱚᱣᱟ ᱫᱚ ᱯᱷᱟᱨᱥᱴ ᱮᱞᱵᱟᱢ ᱠᱟᱱ ᱛᱟᱭᱟ, ᱟᱨ ᱠᱟᱯᱷᱤ ᱢᱚᱡᱽ ᱱᱚᱣᱟ ᱮᱞᱵᱟᱢ ᱨᱮ ᱮᱠᱴᱤᱝ ᱟᱠᱟᱫᱼᱟ᱾ ᱱᱚᱣᱟ ᱫᱚ ᱢᱤᱫᱴᱮᱡ ᱴᱳᱴᱟᱞᱤ ᱟᱭᱟᱜ ᱡᱮᱞᱮᱠᱟ ᱭᱩᱴᱤᱭᱩᱵ ᱨᱮ ᱠᱚᱱᱴᱮᱱᱴ ᱮ ᱮᱢᱟ ᱵᱚᱱᱟ ᱥᱮ, ᱵᱟᱥ ᱚᱱᱟ ᱵᱮᱥᱤᱥ ᱨᱮᱜᱮ ᱱᱚᱣᱟ ᱮᱞᱵᱟᱢ ᱫᱚ ᱵᱮᱱᱟᱣ ᱠᱟᱱᱟ᱾ ᱛᱚᱵᱮ ᱜᱟᱛᱮ ᱠᱚ, ᱠᱮᱴᱮᱡ ᱠᱚᱲᱟ ᱚᱱᱟ ᱵᱷᱤᱰᱤᱭᱳ ᱟᱜᱟᱨ ᱵᱟᱯᱮ ᱧᱮᱞ ᱠᱟᱜᱼᱟ ᱛᱚ ᱨᱟᱢ ᱢᱟᱨᱟᱱᱰᱤ ᱭᱩᱴᱤᱭᱩᱵ ᱪᱮᱱᱮᱞ ᱨᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱥᱟᱛᱷ ᱨᱤᱧ ᱞᱟᱹᱭᱟᱫ ᱯᱮᱭᱟ ᱪᱚᱨᱚᱠ ᱪᱤᱠᱟᱹᱲ ᱠᱚᱢᱮᱰᱤᱭᱟᱱ, ᱟᱨ ᱱᱚᱣᱟ ᱨᱮ ᱠᱮᱴᱮᱡ ᱠᱚᱲᱟ ᱢᱮᱱᱟᱭᱟ, ᱟᱨᱦᱚᱸ ᱯᱤᱝᱠᱤ ᱢᱩᱱᱰᱟ ᱢᱮᱱᱟᱭᱟ᱾ ᱟᱹᱰᱤ ᱢᱚᱡᱽ, ᱢᱚᱛᱞᱚᱵ ᱢᱤᱫᱴᱮᱡ ᱠᱚᱢᱮᱰᱤ ᱮᱞᱵᱟᱢ ᱠᱟᱱᱟ᱾ ᱛᱚ ᱪᱟᱞᱟᱣ ᱠᱟᱛᱮ ᱟᱯᱮ ᱚᱱᱟ ᱵᱷᱤᱰᱤᱭᱳ ᱯᱮ ᱪᱮᱠ ᱟᱣᱩᱴ ᱫᱟᱲᱮᱭᱟᱜᱼᱟ, ᱧᱮᱞ ᱫᱟᱲᱮᱭᱟᱜᱼᱟ ᱯᱮ᱾ ᱟᱨ ᱠᱮᱴᱮᱡ ᱠᱚᱲᱟ ᱟᱯᱮ ᱛᱤᱱᱟᱹᱜ ᱡᱟᱹᱥᱛᱤ ᱯᱮ ᱠᱩᱥᱤᱭᱟᱭ ᱠᱟᱱᱟ ᱚᱱᱟ ᱞᱟᱹᱜᱤᱫ ᱢᱤᱫᱴᱟᱝ ᱞᱟᱭᱤᱠ ᱢᱟᱛᱚ ᱵᱟᱱᱟᱜ ᱠᱟᱱ ᱜᱮᱭᱟ᱾ ᱡᱚᱞᱫᱤ ᱡᱚᱞᱫᱤ ᱯᱷᱟᱴᱟᱯᱷᱟᱴ ᱛᱮ ᱵᱷᱤᱰᱤᱭᱳ ᱞᱟᱭᱤᱠ ᱛᱟᱵᱚᱱ ᱯᱮ᱾ ᱟᱨ ᱟᱵᱚᱣᱟᱜ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱪᱮᱱᱮᱞ ᱨᱮᱯᱮ ᱱᱟᱭᱟ ᱜᱮ ᱛᱟᱵᱚᱱᱟ ᱛᱚ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱛᱟᱵᱚᱱ ᱯᱮ᱾ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ᱾